ᱱᱚᱣᱟ ᱡᱟᱨᱟᱜ ᱥᱤᱛᱩᱝ ᱨᱮ ᱤ ᱮᱢ ᱣᱤᱞᱥᱚᱱ ᱦᱟᱸᱥᱫᱟᱜ ᱜᱚᱢᱠᱮ ᱫᱚ ᱠᱟᱨᱟᱴᱮ ᱪᱮᱫ ᱡᱚᱝ ᱠᱟᱱᱟ᱾ ᱦᱚᱲᱢᱚ ᱨᱮ ᱯᱩᱸᱰ ᱟᱝᱜᱽᱨᱚᱵ, ᱰᱟᱸᱰᱟ ᱨᱮ ᱵᱮᱞᱴ, ᱢᱚᱱ ᱞᱟᱜᱟᱣ ᱠᱟᱛᱮ ᱠᱟᱨᱟᱴᱮ ᱪᱮᱫ ᱡᱚᱝ ᱠᱟᱱᱟ᱾ ᱱᱚᱣᱟ ᱫᱚ ᱤ ᱮᱢ ᱣᱤᱞᱥᱚᱱ ᱦᱟᱸᱥᱫᱟᱜ ᱜᱚᱢᱠᱮ ᱪᱮᱫ ᱨᱮᱭᱟᱝ ᱮ ᱥᱟᱯᱲᱟᱣ ᱡᱚᱝ ᱠᱟᱱᱟ? ᱠᱟᱛᱷᱟ ᱫᱚ ᱱᱚᱝᱠᱟ ᱠᱟᱱᱟ, ᱤ ᱮᱢ ᱣᱤᱞᱥᱚᱱ ᱦᱟᱸᱥᱫᱟᱜ ᱜᱚᱢᱠᱮ ᱫᱚ ᱢᱤᱫ ᱢᱟᱨᱟᱝ ᱠᱩᱠᱢᱩᱭ ᱧᱮᱞ ᱟᱠᱟᱫᱟ᱾ ᱠᱟᱨᱟᱴᱮ ᱠᱷᱮᱞᱳᱰ ᱡᱚᱜᱚᱛ ᱨᱮᱭᱟᱝ ᱪᱮᱛᱟᱱ ᱯᱤᱲᱦᱤ ᱨᱮ ᱥᱟᱱᱛᱟᱞ ᱜᱤᱫᱽᱨᱟᱹᱣᱟᱜ ᱡᱤᱛᱠᱟᱹᱨ ᱧᱮᱞ ᱥᱟᱱᱟᱭᱮᱫᱮ ᱠᱟᱱᱟ, ᱡᱮᱢᱚᱱ ᱠᱚᱞᱚᱱᱤ ᱨᱮᱱ ᱦᱟᱨᱟᱜ ᱠᱟᱱ ᱜᱤᱫᱽᱨᱟᱹ ᱠᱚ ᱵᱷᱟᱜᱮ ᱠᱟᱨᱟᱴᱮ ᱥᱤᱠᱷᱱᱟᱹᱛ ᱠᱚ ᱧᱟᱢ ᱟᱨ ᱡᱟᱹᱛ ᱟᱨ ᱥᱚᱢᱟᱡᱽ ᱞᱟᱹᱜᱤᱫ ᱪᱤᱫ ᱴᱩᱯᱨᱤ ᱠᱚ ᱦᱟᱢᱮᱴ ᱟᱹᱜᱩ ᱫᱟᱲᱮᱭᱟᱜ᱾ ᱥᱟᱱᱛᱟᱞ ᱠᱚᱞᱚᱱᱤ ᱨᱮᱱ ᱜᱤᱫᱽᱨᱟᱹ ᱠᱚ ᱵᱷᱟᱜᱮ ᱠᱟᱨᱟᱴᱮ ᱥᱤᱠᱷᱱᱟᱹᱛ ᱮᱢᱟ ᱠᱚ ᱞᱟᱹᱜᱤᱫ ᱢᱟᱦᱟᱥᱚᱭ ᱞᱮᱠᱟᱛᱮ ᱦᱮᱡ ᱟᱠᱟᱱᱟ ᱠᱟᱨᱟᱴᱮ ᱜᱳᱞᱰ ᱢᱮᱰᱟᱞᱤᱥᱴ ᱰᱷᱮᱱᱟ ᱦᱟᱸᱥᱫᱟ᱾ ᱦᱚᱞᱟ ᱤ ᱮᱢ ᱣᱤᱞᱥᱚᱱ ᱦᱟᱸᱥᱫᱟ ᱟᱨ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱥᱟᱱᱛᱟᱞ ᱠᱚᱞᱚᱱᱤ ᱰᱟᱹᱨ ᱵᱟᱹᱭᱥᱤᱭᱟᱜ ᱠᱩᱲᱯᱟᱲ ᱛᱮ ᱥᱟᱱᱛᱟᱞ ᱠᱚᱞᱚᱱᱤ ᱨᱮᱭᱟᱜ ᱠᱮᱨᱟᱯᱩᱨ ᱵᱚᱞ ᱠᱷᱮᱞᱳᱰ ᱴᱟᱺᱰᱤ ᱨᱮ ᱠᱟᱨᱟᱴᱮ ᱮᱠᱟᱰᱮᱢᱤ ᱩᱰᱷᱟᱹᱣ ᱥᱟᱹᱜᱩᱱ ᱮᱱᱟ᱾ ᱥᱟᱶ ᱥᱟᱶᱛᱮ ᱥᱟᱱᱛᱟᱞ ᱠᱚᱞᱚᱱᱤ ᱠᱟᱨᱟᱴᱮ ᱮᱥᱳᱥᱤᱭᱮᱥᱚᱱ ᱦᱚᱸ ᱵᱟᱸᱫᱷᱟᱣ ᱮᱱᱟ᱾ ᱢᱚᱱᱮ ᱢᱮᱱᱟᱜ ᱛᱟᱯᱮ ᱦᱚᱲ ᱱᱚᱣᱟ ᱠᱟᱨᱟᱴᱮ ᱮᱠᱟᱰᱮᱢᱤ ᱨᱮ ᱧᱩᱛᱩᱢ ᱚᱞ ᱠᱟᱛᱮ ᱠᱟᱨᱟᱴᱮ ᱯᱮ ᱪᱮᱫ ᱫᱟᱲᱮᱭᱟᱜᱼᱟ ᱟᱨ ᱱᱟᱣᱟ ᱛᱮ ᱩᱰᱷᱟᱹᱣ ᱟᱠᱟᱱ ᱠᱟᱨᱟᱴᱮ ᱮᱠᱟᱰᱮᱢᱤ ᱫᱚ ᱟᱯᱮ ᱠᱟᱨᱟᱴᱮ ᱠᱷᱮᱞᱳᱰ ᱡᱚᱜᱚᱛ ᱨᱮ ᱛᱟᱲᱟᱢ ᱞᱟᱦᱟᱭ ᱞᱟᱹᱜᱤᱫ ᱮ ᱥᱩᱛᱩᱜ ᱯᱮᱭᱟ᱾ ᱱᱚᱣᱟ ᱵᱟᱵᱚᱛ ᱨᱮ ᱤ ᱮᱢ ᱣᱤᱞᱥᱚᱱ ᱦᱟᱸᱥᱫᱟᱜ ᱜᱚᱢᱠᱮ ᱪᱮᱫ ᱮ ᱢᱮᱱ ᱠᱮᱫᱟ, ᱟᱸᱡᱚᱢ ᱟᱵᱚᱱ᱾ ᱠᱩᱠᱢᱩ ᱫᱚ ᱦᱚᱲ ᱦᱚᱯᱚᱱ ᱠᱚ ᱱᱤᱭᱮᱛᱮ, ᱵᱤᱥᱮᱥ ᱠᱟᱭᱛᱮ ᱱᱚᱣᱟ ᱟᱯᱱᱟᱨᱟᱜ ᱡᱟᱭᱜᱟ ᱥᱟᱱᱛᱟᱞ ᱠᱚᱞᱚᱱᱤ ᱱᱤᱭᱮᱛᱮ ᱟᱹᱰᱤ ᱰᱷᱮᱨ ᱜᱮᱭᱟ᱾ ᱟᱨ ᱡᱚᱛᱚ ᱠᱩᱠᱢᱩ ᱢᱤᱫ ᱫᱷᱟᱣ ᱨᱮ ᱵᱟᱝ ᱯᱩᱨᱟᱹᱜ ᱨᱮᱦᱚᱸ, ᱢᱤᱫ ᱢᱤᱫ ᱛᱮ, ᱫᱷᱟᱯ ᱫᱷᱟᱯ ᱛᱮ ᱡᱚᱛᱚ ᱠᱩᱠᱢᱩ ᱯᱩᱨᱟᱹᱣ ᱨᱮᱭᱟᱜ ᱢᱤᱫᱴᱮᱱ ᱪᱮᱥᱴᱟ ᱪᱟᱞᱟᱜ ᱠᱟᱱᱟ, ᱢᱤᱫᱴᱮᱱ ᱠᱩᱨᱩᱢᱩᱴᱩ ᱪᱟᱞᱟᱜ ᱠᱟᱱᱟ᱾ ᱟᱨ ᱚᱱᱟ ᱥᱮᱫ ᱞᱮᱠᱟ ᱛᱮᱜᱮ ᱟᱭᱢᱟ ᱞᱮᱠᱟᱱᱟᱜ ᱯᱨᱳᱜᱨᱟᱢ, ᱥᱟᱱᱛᱟᱞ ᱠᱚᱞᱚᱱᱤ ᱭᱩᱛᱷ ᱯᱷᱮᱥᱴ ᱠᱷᱚᱱ ᱮᱦᱚᱵ ᱠᱟᱛᱮᱫ ᱟᱭᱢᱟ ᱞᱮᱠᱟᱱᱟᱜ ᱯᱨᱳᱜᱨᱟᱢ ᱠᱚ ᱛᱮᱦᱮᱧ ᱮᱛᱚᱦᱚᱵ ᱦᱩᱭ ᱞᱮᱱᱟ᱾ ᱟᱨ ᱛᱮᱦᱮᱧ ᱵᱚᱱ ᱧᱮᱞ ᱠᱮᱭᱟ, ᱟᱵᱚᱣᱟᱜ ᱥᱟᱱᱛᱟᱞ ᱠᱚᱞᱚᱱᱤ ᱞᱮᱵᱮᱞ ᱨᱮ ᱢᱤᱫᱴᱮᱱ ᱥᱟᱱᱛᱟᱞ ᱠᱚᱞᱚᱱᱤ ᱯᱷᱩᱴᱵᱚᱞ ᱴᱩᱨᱱᱟᱢᱮᱱᱴ ᱦᱚᱸ ᱦᱩᱭᱱᱟ᱾ ᱚᱱᱟ ᱥᱮᱫ ᱞᱮᱠᱟᱛᱮ ᱢᱤᱫᱴᱮᱱ ᱥᱟᱱᱛᱟᱞ ᱠᱚᱞᱚᱱᱤ ᱮᱯᱷᱥᱤ ᱦᱚᱸ ᱜᱚᱴᱷᱚᱱ ᱦᱩᱭᱱᱟ᱾ ᱟᱨ ᱚᱱᱟ ᱥᱮᱫ ᱞᱮᱠᱟᱛᱮ ᱛᱮᱦᱮᱧ ᱥᱟᱱᱛᱟᱞ ᱠᱚᱞᱚᱱᱤ ᱮᱯᱷᱥᱤ ᱥᱮᱫ ᱞᱮᱠᱟ ᱛᱮᱜᱮ ᱚᱱᱟ ᱵᱮᱱᱟᱨ ᱨᱮᱜᱮ ᱟᱹᱰᱤ ᱩᱥᱟᱹᱨᱟ ᱱᱤᱭᱟᱹ ᱫᱷᱟᱣ ᱠᱷᱚᱱ ᱜᱮ ᱢᱤᱫᱴᱮᱱ ᱠᱳᱪ ᱵᱚᱱ ᱧᱟᱢᱮ ᱞᱟᱹᱜᱤᱫᱚᱜ ᱠᱟᱱᱟ, ᱚᱠᱚᱭ ᱫᱚ ᱯᱷᱩᱴᱵᱚᱞ ᱨᱮ ᱛᱮᱦᱮᱧ ᱠᱳᱪᱤᱝ ᱮ ᱮᱢᱟᱣᱟᱠᱚ ᱟᱵᱚᱨᱮᱱ ᱚᱠᱚᱭ ᱠᱚ ᱯᱷᱩᱴᱵᱚᱞ ᱠᱚ ᱠᱩᱥᱤᱭᱟᱜ ᱛᱮᱵᱚᱱ ᱡᱩᱣᱟᱹᱱ ᱠᱚ, ᱠᱚᱲᱟ ᱠᱚ, ᱠᱩᱲᱤ ᱠᱚᱦᱚᱸ ᱵᱚᱱ ᱫᱟᱲᱮᱭᱟᱠᱚᱣᱟ᱾ ᱟᱨ ᱚᱱᱟ ᱥᱮᱫ ᱞᱮᱠᱟ ᱛᱮᱜᱮ ᱟᱨᱦᱚᱸ ᱤᱱᱟᱹ ᱛᱟᱠ ᱨᱮᱜᱮ ᱠᱩᱨᱩᱢᱩᱴᱩ ᱛᱟᱦᱮᱸ ᱠᱟᱱᱟ ᱡᱮ ᱟᱵᱚ ᱦᱚᱲ ᱦᱚᱯᱚᱱ ᱠᱚ ᱪᱮᱫ ᱞᱮᱠᱟᱛᱮ ᱥᱯᱳᱨᱴᱥ ᱨᱮ ᱤᱱᱵᱷᱚᱞᱵᱷ ᱠᱟᱛᱮᱫ ᱱᱤᱯᱷᱩᱴ ᱵᱚᱱ ᱛᱟᱦᱮᱱᱟ, ᱟᱨ ᱱᱤᱯᱷᱩᱴ ᱵᱚᱱ ᱛᱟᱦᱮᱱ ᱥᱮᱫ ᱞᱮᱠᱟᱛᱮ ᱱᱤᱡᱮᱨ ᱞᱟᱹᱜᱤᱫ ᱱᱤᱡᱮᱨᱟᱜ ᱜᱷᱟᱨᱚᱸᱡᱽ ᱞᱟᱹᱜᱤᱫ, ᱱᱤᱡᱮᱨᱟᱜ ᱥᱚᱢᱟᱡᱽ ᱞᱟᱹᱜᱤᱫ, ᱱᱤᱡᱮᱨᱟᱜ ᱡᱟᱹᱛ ᱟᱨ ᱱᱤᱡᱮᱨᱟᱜ ᱮᱨᱤᱭᱟ ᱞᱟᱹᱜᱤᱫ ᱛᱮ ᱢᱤᱫᱴᱮᱱ ᱜᱚᱨᱚᱵᱽ ᱵᱚᱱ ᱦᱩᱭ ᱫᱟᱲᱮᱭᱟᱜᱼᱟ, ᱢᱤᱫᱴᱮᱱ ᱢᱚᱡᱽ ᱧᱩᱛᱩᱢ ᱵᱚᱱ ᱦᱟᱹᱨ ᱟᱹᱜᱩ ᱫᱟᱲᱮᱭᱟᱜᱼᱟ᱾ ᱱᱚᱣᱟ ᱨᱮᱭᱟᱜ ᱢᱤᱫᱴᱮᱱ ᱠᱩᱨᱩᱢᱩᱴᱩ ᱪᱟᱞᱟᱜ ᱠᱟᱱ ᱛᱟᱦᱮᱸ ᱠᱟᱱᱟ᱾ ᱟᱨ ᱚᱱᱟ ᱥᱮᱫ ᱞᱮᱠᱟ ᱛᱮᱜᱮ ᱤᱱᱟᱹ ᱠᱚ ᱛᱟᱠ ᱨᱮᱜᱮ ᱟᱵᱚᱨᱮᱱ ᱤᱧᱟᱹᱜ ᱞᱮᱸᱜᱟ ᱛᱤᱨᱮ ᱛᱤᱸᱜᱩ ᱟᱠᱟᱱ ᱰᱷᱮᱱᱟ ᱦᱟᱸᱥᱫᱟ ᱵᱟᱹᱵᱩᱣᱟᱜ ᱵᱤᱥᱚᱭ ᱛᱮᱞᱮ ᱵᱟᱰᱟᱭ ᱛᱤᱭᱟᱹᱜ ᱠᱮᱫᱟ ᱡᱮ ᱱᱩᱭ ᱫᱚ ᱠᱩᱪᱩᱜᱟᱸᱣ ᱨᱮᱱ ᱠᱟᱱᱟᱭ᱾ ᱟᱨ ᱱᱚᱣᱟ ᱟᱵᱚ ᱮᱨᱤᱭᱟ ᱨᱮᱱ ᱦᱩᱭ ᱠᱟᱛᱮ ᱨᱮᱦᱚᱸ, ᱦᱚᱲ ᱦᱚᱯᱚᱱᱟᱜ ᱢᱤᱫᱴᱮᱱ ᱜᱷᱟᱨᱚᱸᱡᱽ ᱠᱷᱚᱱ ᱦᱩᱭ ᱠᱟᱛᱮ ᱨᱮᱦᱚᱸ, ᱢᱤᱫᱴᱮᱱ ᱟᱹᱰᱤ ᱨᱮᱸᱜᱮᱡ ᱱᱟᱪᱟᱨ ᱜᱷᱟᱨᱚᱸᱡᱽ ᱨᱮᱱ ᱦᱩᱭ ᱠᱟᱛᱮ ᱨᱮᱦᱚᱸ, ᱛᱮᱦᱮᱧ ᱱᱮᱥᱱᱟᱞ ᱞᱮᱵᱮᱞ ᱨᱮ ᱪᱮᱢᱯᱤᱭᱚᱱᱥᱤᱯ ᱨᱮ ᱩᱱᱤ ᱪᱮᱢᱯᱤᱭᱚᱱᱮ ᱦᱩᱭ ᱞᱮᱱᱟ᱾ ᱟᱨ ᱚᱱᱟ ᱥᱮᱫ ᱞᱮᱠᱟᱛᱮ ᱛᱮᱦᱮᱧ ᱮᱣᱟᱨᱰ ᱮ ᱧᱟᱢ ᱠᱮᱫᱟ, ᱠᱟᱜᱚᱡᱽ ᱯᱚᱛᱨᱚ ᱨᱮ ᱛᱮᱦᱮᱧ ᱠᱷᱚᱵᱚᱨ ᱠᱚ ᱧᱟᱢ ᱮᱱᱟ᱾ ᱟᱨ ᱚᱱᱟ ᱥᱮᱫ ᱞᱮᱠᱟᱛᱮ ᱟᱹᱰᱤ ᱟᱭᱢᱟ ᱥᱟᱶᱛᱟ ᱨᱮᱱ ᱩᱱᱤᱭᱟᱜ ᱚᱲᱟᱜ ᱨᱮ ᱪᱟᱞᱟᱣ ᱠᱟᱛᱮ ᱩᱱᱤ ᱠᱚ ᱢᱟᱱ ᱫᱟᱹᱲᱦᱤ ᱠᱚ ᱪᱟᱞ ᱟᱫᱮᱭᱟ ᱥᱮ ᱠᱚ ᱥᱚᱢᱵᱚᱨᱫᱷᱚᱱᱟ ᱠᱚ ᱮᱢᱟᱣᱟᱫᱮᱭᱟ᱾ ᱛᱚ ᱤᱱᱟᱹ ᱨᱮᱜᱮ ᱢᱤᱫᱴᱮᱱ ᱟᱸᱥ ᱡᱚᱝᱟᱜ ᱫᱚ ᱯᱩᱨᱟᱹᱜ ᱞᱮᱠᱟ ᱵᱩᱡᱷᱟᱹᱣ ᱮᱱᱟ ᱡᱮ ᱱᱚᱣᱟ ᱠᱚᱞᱚᱱᱤ ᱨᱮᱦᱚᱸ ᱡᱮᱦᱮᱛᱩ ᱦᱚᱲ ᱦᱚᱯᱚᱱ ᱮᱨᱤᱭᱟ ᱠᱟᱱᱟ, ᱱᱚᱣᱟ ᱡᱟᱭᱜᱟ ᱨᱮ ᱪᱮᱫ ᱞᱮᱠᱟᱛᱮ ᱟᱵᱚᱨᱮᱱ ᱠᱚᱲᱟ ᱠᱚ ᱥᱮ ᱠᱩᱲᱤ ᱠᱚ ᱥᱮ ᱡᱩᱣᱟᱹᱱ ᱠᱚ ᱪᱮᱫ ᱞᱮᱠᱟᱛᱮ ᱱᱤᱯᱷᱩᱴ ᱠᱚ ᱛᱟᱦᱮᱸ ᱫᱟᱲᱮᱭᱟᱜᱼᱟ, ᱱᱤᱯᱷᱩᱴ ᱛᱟᱦᱮᱱ ᱥᱮᱫ ᱞᱮᱠᱟᱛᱮ ᱟᱠᱚᱣᱟᱜ ᱦᱤᱡᱩᱜ ᱠᱟᱱ ᱫᱤᱱ ᱨᱮ ᱡᱮᱢᱚᱱ ᱩᱱᱠᱩᱣᱟᱜ ᱠᱚᱱᱯᱷᱤᱰᱮᱱᱥ ᱞᱮᱵᱮᱞ ᱡᱮᱢᱚᱱ ᱵᱟᱲᱦᱟᱜ ᱛᱟᱠᱚ, ᱡᱮᱢᱚᱱ ᱱᱩᱠᱩ ᱥᱮᱫ ᱞᱮᱠᱟᱛᱮ, ᱟᱯᱱᱟᱨᱟᱜ ᱱᱤᱡᱮᱨ ᱥᱮᱫ ᱞᱮᱠᱟᱛᱮ, ᱥᱚᱢᱟᱡᱽ ᱥᱮᱫ ᱞᱮᱠᱟᱛᱮ, ᱥᱟᱱᱛᱟᱞ ᱠᱚᱞᱚᱱᱤ ᱞᱮᱠᱟᱛᱮ ᱢᱤᱫᱴᱮᱱ ᱧᱩᱛᱩᱢ ᱡᱮᱢᱚᱱ ᱠᱚ ᱦᱟᱹᱨ ᱫᱟᱲᱮᱭᱟᱜ ᱜᱚᱴᱟ ᱟᱥᱟᱢ ᱫᱤᱥᱚᱢ, ᱜᱚᱴᱟ ᱵᱷᱟᱨᱚᱛ ᱫᱤᱥᱚᱢ ᱨᱮ ᱢᱤᱫᱴᱮᱱ ᱧᱩᱛᱩᱢ ᱡᱮᱢᱚᱱ ᱩᱱᱠᱩ ᱥᱮᱫ ᱞᱮᱠᱟᱛᱮ ᱡᱮᱢᱚᱱ ᱦᱩᱭᱩᱜ ᱛᱟᱵᱚᱱ, ᱚᱱᱟ ᱠᱚ ᱨᱮᱭᱟᱜ ᱢᱤᱫᱴᱮᱱ ᱠᱩᱠᱢᱩ ᱧᱮᱞᱮᱱ ᱥᱮᱫ ᱞᱮᱠᱟᱛᱮ ᱱᱩᱭ ᱵᱟᱹᱵᱩ ᱠᱚᱲᱟ ᱥᱟᱶᱛᱮ ᱡᱳᱜᱟᱡᱳᱜᱽ ᱦᱩᱭ ᱞᱮᱱᱟ᱾ ᱟᱨ ᱚᱱᱟ ᱥᱮᱫ ᱞᱮᱠᱟᱛᱮ ᱛᱮᱦᱮᱧ ᱱᱩᱭ ᱦᱚᱸ ᱚᱱᱟᱨᱮ ᱨᱟᱹᱡᱤᱭᱮᱱᱟ ᱥᱮ ᱨᱟᱹᱥᱠᱟᱹᱭ ᱥᱚᱫᱚᱨ ᱠᱮᱫᱟ ᱡᱮ ᱴᱷᱤᱠ ᱜᱮᱭᱟ, ᱥᱟᱱᱛᱟᱞ ᱠᱚᱞᱚᱱᱤ ᱞᱮᱠᱟᱛᱮ ᱢᱤᱫᱴᱮᱱ ᱥᱟᱱᱛᱟᱞ ᱠᱚᱞᱚᱱᱤ ᱠᱟᱨᱟᱴᱮ ᱮᱥᱳᱥᱤᱭᱮᱥᱚᱱ ᱢᱤᱫᱴᱮᱱ ᱵᱚᱱ ᱮᱦᱚᱵ ᱫᱟᱲᱮᱭᱟᱜᱼᱟ ᱥᱮ ᱵᱚᱱ ᱠᱷᱩᱞᱟᱹᱣ ᱫᱟᱲᱮᱭᱟᱜᱼᱟ᱾ ᱟᱨ ᱚᱱᱟ ᱥᱮᱫ ᱞᱮᱠᱟᱛᱮ ᱱᱚᱰᱮ ᱢᱟᱨᱥᱟᱞ ᱟᱨᱴ ᱥᱮ ᱠᱟᱨᱟᱴᱮ ᱚᱠᱟᱴᱟᱜ ᱪᱮᱫ ᱠᱚ ᱡᱟᱹᱨᱩᱲ ᱱᱚᱰᱮ ᱨᱮᱱ ᱜᱤᱫᱽᱨᱟᱹ ᱠᱚ ᱥᱮ ᱡᱩᱣᱟᱹᱱ ᱠᱚ, ᱚᱱᱟ ᱵᱚᱱ ᱮᱦᱚᱵᱟ᱾ ᱚᱱᱟ ᱵᱚᱱ ᱮᱦᱚᱵ ᱞᱮᱠᱷᱟᱱ ᱱᱚᱰᱮ ᱨᱮᱱ ᱜᱤᱫᱽᱨᱟᱹ ᱠᱚ ᱴᱨᱮᱱᱤᱝ ᱧᱟᱢ ᱧᱟᱢ ᱛᱮ ᱟᱥᱟᱢ ᱫᱤᱥᱚᱢ ᱨᱮᱭᱟᱜ ᱵᱤᱵᱷᱤᱱᱱᱚ ᱰᱤᱥᱴᱨᱤᱠᱴ ᱨᱮ ᱩᱱᱠᱩ ᱠᱷᱮᱞᱟ ᱠᱚ ᱠᱷᱮᱞᱟ ᱫᱟᱲᱮᱭᱟᱜᱼᱟ᱾ ᱤᱱᱟᱹ ᱛᱟᱭᱱᱚᱢ ᱫᱚ ᱵᱷᱟᱨᱚᱛ ᱫᱤᱥᱚᱢ ᱨᱮᱭᱟᱜ ᱡᱩᱫᱟᱹ ᱡᱩᱫᱟᱹ ᱨᱟᱡᱽᱡᱚ ᱠᱚ ᱪᱟᱞᱟᱣ ᱫᱟᱲᱮᱭᱟᱜᱼᱟ, ᱚᱸᱰᱮ ᱠᱷᱮᱞᱟᱭ ᱞᱟᱹᱜᱤᱫ ᱠᱚ ᱪᱟᱞᱟᱣ ᱫᱟᱲᱮᱭᱟᱜᱼᱟ᱾ ᱤᱱᱟᱹ ᱥᱟᱶ ᱥᱟᱶᱛᱮ ᱟᱨᱦᱚᱸ ᱠᱚ ᱢᱚᱡᱽ ᱤᱫᱤ ᱞᱮᱱᱠᱷᱟᱱ ᱵᱷᱟᱨᱚᱛ ᱫᱤᱥᱚᱢ ᱠᱷᱚᱱ ᱵᱟᱨᱦᱮ ᱦᱚᱸ ᱢᱤᱫᱴᱮᱱ ᱟᱹᱛ ᱠᱚ ᱧᱟᱢᱟ᱾ ᱛᱚ ᱱᱚᱣᱟ ᱫᱚ ᱥᱟᱹᱨᱤᱜᱮ ᱟᱹᱰᱤ ᱢᱟᱨᱟᱝ ᱜᱚᱨᱚᱵᱽ ᱨᱮᱭᱟᱜ ᱠᱟᱛᱷᱟ ᱡᱮ ᱠᱷᱮᱞᱟ ᱫᱷᱩᱞᱟ ᱥᱮᱫ ᱞᱮᱠᱟᱛᱮ ᱥᱮ ᱠᱷᱮᱞᱳᱰ ᱥᱮᱫ ᱞᱮᱠᱟᱛᱮ ᱥᱮ ᱱᱚᱣᱟ ᱢᱟᱨᱥᱟᱞ ᱟᱨᱴ ᱠᱟᱨᱟᱴᱮ ᱥᱮᱫ ᱞᱮᱠᱟᱛᱮ ᱡᱩᱫᱤ ᱟᱵᱚ ᱦᱚᱲ ᱦᱚᱯᱚᱱ ᱠᱚ ᱟᱡ ᱪᱮᱫ ᱞᱮᱠᱟ ᱜᱚᱴᱟ ᱵᱷᱟᱨᱚᱛ ᱫᱤᱥᱚᱢᱮ ᱫᱟᱬᱟ ᱠᱮᱫᱟ, ᱟᱡ ᱪᱮᱫ ᱞᱮᱠᱟ ᱵᱟᱨᱦᱮ ᱫᱤᱥᱚᱢ, ᱵᱷᱟᱨᱚᱛ ᱫᱤᱥᱚᱢ ᱠᱷᱚᱱ ᱦᱚᱸ ᱵᱟᱨᱦᱮ ᱫᱤᱥᱚᱢ ᱪᱟᱞᱟᱜ ᱨᱮᱭᱟᱜ ᱟᱹᱛ ᱮ ᱧᱟᱢ ᱟᱠᱟᱫᱼᱟ, ᱴᱷᱤᱠ ᱚᱱᱠᱟ ᱜᱮ ᱩᱱᱤ ᱦᱚᱸ ᱪᱮᱫ ᱞᱮᱠᱟ ᱢᱤᱫᱴᱮᱱ ᱠᱩᱠᱢᱩ ᱢᱮᱱᱟᱜ ᱛᱟᱭᱟ ᱡᱮ ᱟᱵᱚ ᱦᱚᱲ ᱠᱷᱚᱱ ᱦᱚᱸ ᱡᱮᱢᱚᱱ ᱚᱱᱠᱟ ᱡᱟᱭᱜᱟ ᱨᱮᱠᱚ ᱥᱮᱴᱮᱨᱚᱜ᱾ ᱛᱚ ᱚᱱᱟ ᱠᱩᱠᱢᱩ ᱢᱤᱞᱟᱹᱣᱮᱱ ᱥᱮᱫ ᱞᱮᱠᱟᱛᱮ ᱛᱤᱦᱤᱧ ᱱᱚᱣᱟ ᱥᱟᱱᱛᱟᱞ ᱠᱚᱞᱚᱱᱤ ᱨᱮᱭᱟᱜ ᱱᱚᱣᱟ ᱠᱮᱨᱟᱯᱯᱩᱨ ᱠᱟᱴᱷᱚᱞᱜᱩᱲᱤ ᱨᱮ ᱛᱤᱦᱤᱧ ᱱᱚᱣᱟ ᱚᱠᱟᱴᱟᱜ ᱫᱚ ᱥᱟᱱᱛᱟᱞ ᱠᱚᱞᱚᱱᱤ ᱠᱟᱨᱟᱴᱮ ᱮᱥᱳᱥᱤᱭᱮᱥᱚᱱ ᱜᱚᱴᱷᱚᱱ ᱠᱟᱛᱮᱫ ᱛᱮᱦᱮᱧ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟᱣᱟᱜ ᱟᱹᱭᱩᱨ ᱨᱮ, ᱚᱱᱟᱨᱮ ᱫᱟᱫᱟ ᱯᱷᱟᱣᱩᱱᱰᱮᱥᱚᱱᱟᱜ ᱥᱮ STF ᱨᱮᱱ ᱯᱷᱟᱣᱩᱱᱰᱟᱨ CNC ᱚᱞᱥᱮᱱ ᱠᱩᱢᱟᱨ ᱠᱤᱥᱠᱩ ᱥᱮ ᱜᱟᱶᱵᱩᱲᱟ ᱥᱚᱝᱥᱛᱷᱟ ᱨᱮᱱ ᱛᱮᱦᱮᱧ ᱢᱮᱱᱟᱭᱟ ᱢᱟᱱᱚᱛᱟᱱ ᱥᱚᱥᱯᱚᱞ ᱦᱟᱭᱤᱡ ᱟᱵᱨᱟᱦᱟᱢ ᱢᱩᱨᱢᱩ ᱢᱟᱦᱟᱥᱚᱭ, ᱱᱩᱠᱩ ᱠᱚᱣᱟᱜ ᱜᱚᱲᱚ ᱥᱚᱯᱚᱦᱚᱫ ᱥᱮᱫ ᱞᱮᱠᱟᱛᱮ ᱛᱮᱦᱮᱧ ᱱᱚᱣᱟ ᱠᱟᱴᱷᱚᱞᱜᱩᱲᱤ ᱨᱮ ᱱᱚᱣᱟ ᱠᱟᱨᱟᱴᱮ ᱮᱥᱳᱥᱤᱭᱮᱥᱚᱱ ᱥᱮᱫ ᱞᱮᱠᱟᱛᱮ ᱛᱮᱦᱮᱧ ᱱᱚᱣᱟ ᱯᱟᱹᱦᱤᱞ ᱠᱞᱟᱥ ᱛᱮᱦᱮᱧ ᱮᱛᱚᱦᱚᱵ ᱮᱱᱟ ᱥᱮ ᱛᱮᱦᱮᱧ ᱩᱫᱽᱵᱳᱫᱚᱱ ᱮᱱᱟ᱾ ᱟᱥ ᱡᱚᱝ ᱢᱮᱱᱟᱜᱼᱟ ᱡᱮ ᱛᱮᱦᱮᱧ ᱛᱤᱱᱟᱹᱜ ᱜᱤᱫᱽᱨᱟᱹ ᱱᱚᱰᱮ ᱠᱚ ᱦᱮᱡ ᱮᱱ ᱥᱮ ᱛᱮᱦᱮᱧ ᱱᱚᱰᱮ ᱠᱚ ᱥᱮᱞᱮᱫ ᱮᱱ, ᱡᱟᱹᱨᱩᱲ ᱜᱮ ᱱᱚᱣᱟ ᱠᱚ ᱠᱚᱱᱴᱤᱱᱤᱭᱩᱣᱟ ᱢᱮᱱᱛᱮ᱾ ᱟᱨᱦᱚᱸ ᱟᱭᱢᱟ ᱠᱚᱲᱟ ᱠᱚᱜᱮ ᱛᱮᱦᱮᱧ ᱱᱚᱰᱮ ᱢᱮᱱᱟᱜ ᱠᱚᱣᱟ, ᱜᱤᱫᱽᱨᱟᱹ ᱠᱚ ᱢᱮᱱᱟᱜ ᱠᱚᱣᱟ᱾ ᱱᱚᱣᱟ ᱫᱚ ᱠᱟᱹᱴᱤᱡ ᱜᱤᱫᱽᱨᱟᱹ ᱠᱷᱚᱱ ᱞᱟᱹᱴᱩ ᱥᱮᱬᱟ ᱫᱷᱟᱹᱵᱤᱡ ᱱᱚᱣᱟ ᱨᱮᱢ ᱵᱷᱚᱨᱛᱤ ᱫᱟᱲᱮᱭᱟᱜᱼᱟ, ᱡᱟᱦᱟᱱ ᱚᱥᱩᱵᱤᱫᱷᱟ ᱵᱟᱹᱱᱩᱜᱼᱟ᱾ ᱛᱚ ᱱᱚᱣᱟ ᱥᱮᱫ ᱞᱮᱠᱟᱛᱮ ᱤᱧ ᱟᱦ্ᱵᱟᱱᱮᱫ ᱠᱚ ᱠᱟᱱᱟ ᱜᱚᱴᱟ ᱠᱚᱞᱚᱱᱤ ᱨᱮᱱ, ᱵᱤᱥᱮᱥ ᱠᱟᱛᱮ ᱱᱚᱣᱟ ᱡᱟᱭᱜᱟ ᱨᱮ ᱢᱤᱫᱴᱮᱱ ᱵᱷᱚᱨ ᱞᱮᱠᱟ ᱵᱚᱱ ᱧᱟᱢ ᱟᱠᱟᱫᱼᱟ ᱡᱮ ᱰᱷᱮᱱᱟ ᱦᱟᱸᱥᱫᱟ ᱵᱟᱹᱵᱩ ᱛᱮᱦᱮᱧ ᱮ ᱨᱟᱹᱡᱤᱣ ᱠᱟᱱᱟ ᱱᱚᱰᱮ ᱪᱮᱫ ᱵᱚᱱ ᱞᱟᱹᱜᱤᱫ᱾ ᱜᱚᱴᱟ ᱵᱟᱨᱦᱮ ᱫᱤᱥᱚᱢ ᱮᱴᱟᱜ ᱠᱚᱨᱮ ᱦᱚᱸᱠᱚ ᱦᱚᱦᱚᱣᱟᱭ ᱠᱟᱱᱟ, ᱴᱤᱪᱟᱨ ᱞᱮᱠᱟ, ᱢᱟᱥᱴᱟᱨ ᱞᱮᱠᱟ, ᱴᱨᱮᱱᱟᱨ ᱞᱮᱠᱟ ᱚᱸᱰᱮ ᱪᱟᱞᱟᱜ ᱞᱟᱹᱜᱤᱫ ᱢᱚᱡᱽ ᱵᱮᱛᱚᱱ ᱦᱚᱸᱠᱚ ᱚᱯᱷᱟᱨᱟᱭ ᱠᱟᱱᱟ, ᱢᱮᱱᱠᱷᱟᱱ ᱟᱭᱟᱜ ᱡᱟᱹᱛ ᱥᱚᱢᱟᱡᱽ ᱞᱟᱹᱜᱤᱫ ᱩᱱᱤᱭᱟᱜ ᱦᱚᱸ ᱥᱟᱱᱟ ᱢᱮᱱᱟᱜ ᱛᱟᱭ ᱠᱟᱨᱚᱱ ᱛᱮ ᱛᱮᱦᱮᱧ ᱫᱷᱟᱹᱵᱤᱡ ᱱᱚᱰᱮ ᱢᱮᱱᱟᱭᱟ᱾ ᱛᱚ ᱱᱚᱣᱟ ᱨᱮᱭᱟᱜ ᱢᱚᱡᱽ ᱞᱟᱵᱷᱟᱞᱟᱵᱷ ᱡᱮᱢᱚᱱ ᱡᱚᱛᱚ ᱦᱚᱲ ᱵᱚᱱ ᱦᱟᱛᱟᱣ ᱫᱟᱲᱮᱭᱟᱜ, ᱱᱤᱭᱟᱹ ᱜᱮ ᱟᱥ ᱡᱚᱝ, ᱱᱮᱦᱚᱨ ᱡᱚᱝ ᱟᱨ ᱢᱤᱫᱴᱮᱱ ᱟᱦᱽᱵᱟᱱ ᱡᱚᱛᱚ ᱦᱚᱲ ᱴᱷᱮᱱᱤᱧ, ᱥᱟᱱᱟᱢ ᱦᱚᱲ ᱴᱷᱮᱱᱤᱧ ᱫᱚᱦᱚᱭᱮᱫ ᱠᱟᱱᱟ᱾ ᱟᱨ ᱛᱮᱦᱮᱧ ᱚᱠᱚᱭ ᱠᱚᱠᱚ ᱥᱮᱞᱮᱫ ᱮᱱ ᱱᱚᱣᱟ ᱠᱞᱟᱥ ᱨᱮ, ᱟᱨ ᱥᱟᱶᱛᱮ ᱛᱮᱦᱮᱧ ᱟᱭᱢᱟ ᱠᱚᱲᱟ ᱠᱚᱜᱮ ᱱᱚᱰᱮ ᱢᱮᱱᱟᱜ ᱠᱚᱣᱟ, ᱩᱱᱠᱩ ᱠᱚ ᱞᱟᱹᱜᱤᱫ ᱦᱚᱸ ᱢᱤᱫᱴᱮᱱ ᱦᱚᱦᱚ ᱥᱮ ᱢᱤᱫᱴᱮᱱ ᱟᱦᱽᱵᱟᱱ ᱮᱢ ᱮᱱᱟ ᱡᱮ ᱟᱯᱮᱭᱟᱜ ᱧᱩᱛᱩᱢ ᱚᱠᱚᱭ ᱠᱚ ᱛᱮᱦᱮᱧ ᱯᱮ ᱮᱢ, ᱟᱯᱮ ᱫᱚ ᱛᱮᱦᱮᱧ ᱮᱰᱢᱤᱥᱚᱱ ᱯᱷᱨᱤ ᱦᱩᱭᱩᱜ ᱛᱟᱯᱮᱭᱟ᱾ ᱛᱚ ᱱᱚᱣᱟ ᱢᱤᱫᱴᱮᱱ ᱢᱚᱡᱽ ᱠᱷᱚᱵᱚᱨ, ᱡᱚᱛᱚ ᱱᱩᱠᱩ ᱛᱮᱦᱮᱧ ᱛᱤᱱᱟᱹᱜ ᱠᱚ ᱥᱮᱴᱮᱨ ᱠᱟᱱ ᱩᱱᱠᱩ ᱠᱚ ᱧᱩᱛᱩᱢ ᱠᱚ ᱮᱢ ᱫᱟᱲᱮᱭᱟᱜᱼᱟ᱾ ᱟᱨ ᱦᱤᱡᱩᱜ ᱠᱟᱱ ᱫᱤᱱ ᱨᱮᱦᱚᱸ ᱱᱚᱣᱟ ᱫᱚ ᱠᱷᱩᱞᱟᱹ ᱛᱟᱦᱮᱱᱟ, ᱥᱟᱨᱟ ᱵᱚᱪᱷᱚᱨ ᱡᱟᱦᱟᱸ ᱛᱤᱱ ᱨᱮᱜᱮ ᱮᱰᱢᱤᱥᱚᱱ ᱞᱟᱹᱜᱤᱫ ᱠᱚ ᱦᱮᱡ ᱫᱟᱲᱮᱭᱟᱜᱼᱟ, ᱰᱷᱮᱱᱟ ᱦᱟᱸᱥᱫᱟ ᱵᱟᱹᱵᱩ ᱥᱟᱞᱟᱜ ᱠᱚ ᱡᱳᱜᱟᱡᱳᱜᱽ ᱫᱟᱲᱮᱭᱟᱜᱼᱟ᱾ ᱟᱵᱚᱨᱮᱱ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱨᱮᱱ ᱥᱟᱶᱛᱮ, ᱵᱤᱥᱮᱥ ᱠᱟᱭᱛᱮ ᱟᱭᱤᱱᱥᱴᱟᱭᱤᱱ ᱵᱟᱹᱵᱩ ᱥᱟᱶᱛᱮ ᱠᱚ ᱡᱳᱜᱟᱡᱳᱜᱽ ᱫᱟᱲᱮᱭᱟᱜᱼᱟ᱾ ᱱᱚᱣᱟ ᱠᱚ ᱥᱮᱫ ᱞᱮᱠᱟᱛᱮ ᱥᱩᱨᱮᱱᱫᱨᱚ ᱱᱚᱰᱮ ᱫᱟᱫᱟ ᱯᱷᱟᱣᱩᱱᱰᱮᱥᱚᱱ ᱨᱮᱱ ᱢᱮᱱᱟᱭᱟ, ᱥᱩᱨᱮᱱᱫᱨᱚ ᱵᱟᱹᱵᱩ ᱥᱟᱶᱛᱮ ᱦᱚᱸᱠᱚ ᱡᱳᱜᱟᱡᱳᱜᱽ ᱫᱟᱲᱮᱭᱟᱜᱼᱟ᱾ ᱱᱚᱣᱟ ᱡᱳᱜᱟᱡᱳᱜᱽ ᱥᱮᱫ ᱞᱮᱠᱟᱛᱮ ᱡᱟᱹᱨᱩᱲ ᱜᱮ ᱱᱚᱣᱟ ᱨᱮ ᱥᱮᱞᱮᱫ ᱠᱟᱛᱮᱫ ᱩᱱᱠᱩ ᱦᱚᱸ ᱦᱚᱲᱢᱚ ᱥᱮᱫ ᱞᱮᱠᱟᱛᱮ ᱱᱤᱯᱷᱩᱴ ᱥᱟᱶᱛᱮ ᱥᱮᱞᱯᱷ ᱰᱤᱯᱷᱮᱱᱥ ᱞᱟᱹᱜᱤᱫ ᱛᱮ, ᱱᱤᱡᱮᱨ ᱥᱩᱨᱚᱠᱥᱤᱛ ᱛᱟᱦᱮᱱ ᱞᱟᱹᱜᱤᱫ ᱛᱮ, ᱟᱨ ᱥᱟᱶᱛᱮ ᱦᱤᱡᱩᱜ ᱠᱟᱱ ᱫᱤᱱ ᱨᱮ ᱢᱚᱡᱽ ᱧᱩᱛᱩᱢ ᱦᱟᱹᱨ ᱡᱚᱝ ᱞᱟᱹᱜᱤᱫ ᱛᱮ ᱱᱚᱣᱟ ᱨᱮᱠᱚ ᱥᱮᱞᱮᱫ ᱫᱟᱲᱮᱭᱟᱜᱼᱟ᱾ ᱱᱤᱭᱟᱹ ᱜᱮ ᱤᱧ ᱥᱮᱱ ᱠᱷᱚᱱ᱾